ᱡᱚᱦᱟᱨ, ᱤᱧ ᱜᱮ ᱨᱚᱧᱡᱤᱛ ᱥᱚᱨᱮᱱ᱾ ᱱᱚᱣᱟ ᱪᱤᱨᱜᱟᱹᱞ ᱟᱠᱷᱲᱟ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱱᱤᱛ ᱚᱱᱠᱟᱱ ᱥᱟᱛᱟᱢ ᱛᱮᱵᱚᱱ ᱨᱚᱯᱚᱲᱟ, ᱡᱟᱦᱟᱸ ᱥᱟᱛᱟᱢ ᱨᱮᱱᱟᱜ ᱜᱟᱹᱦᱤᱨ ᱠᱟᱛᱷᱟᱢ ᱟᱸᱡᱚᱢ ᱞᱮᱠᱷᱟᱱ ᱟᱢᱟᱜ ᱦᱚᱲᱢᱚ ᱦᱚᱸ ᱨᱩᱢᱩᱭ ᱨᱩᱢᱩᱭᱚᱜᱼᱟ᱾ ᱚᱱᱟ ᱫᱚ ᱮᱴᱟᱜ ᱪᱮᱫ ᱦᱚᱸ ᱵᱟᱝ ᱠᱟᱱᱟ, ᱚᱱᱟ ᱫᱚ ᱱᱚᱣᱟ ᱠᱟᱱ ᱜᱮᱭᱟ, ᱡᱟᱦᱟᱸ ᱫᱚ ᱵᱷᱟᱜᱽᱱᱟᱰᱤ 30 ᱡᱩᱱ 1855 ᱥᱟᱹᱦᱤᱛ ᱨᱮ ᱟᱭᱢᱟ ᱜᱟᱱ ᱟᱹᱫᱤᱵᱟᱹᱥᱤ, ᱢᱮᱱᱫᱚ 30,000 ᱠᱷᱚᱱ ᱦᱚᱸ ᱡᱟᱹᱥᱛᱤ ᱟᱹᱫᱤᱵᱟᱹᱥᱤ ᱠᱚ ᱢᱤᱫ ᱡᱩᱢᱤᱫ ᱠᱟᱛᱮᱫ ᱚᱸᱰᱮ ᱨᱮᱱ ᱡᱟᱦᱟᱸᱭ ᱵᱤᱨ ᱵᱟᱱᱴᱟ ᱠᱚ ᱢᱮᱱᱟᱜ ᱠᱚ, ᱥᱤᱫᱩ, ᱠᱟᱹᱱᱦᱩ, ᱯᱷᱩᱞᱳ, ᱡᱷᱟᱱᱳ, ᱪᱟᱸᱫᱽ, ᱵᱷᱳᱭᱨᱳᱵ ᱛᱟᱠᱚᱣᱟᱜ ᱦᱩᱞ ᱛᱮ ᱥᱟᱱᱛᱟᱲ ᱦᱩᱞ ᱦᱩᱭ ᱞᱮᱱᱟ᱾ ᱟᱨ ᱚᱱᱟ ᱦᱩᱞ ᱨᱮᱜᱮ ᱟᱭᱢᱟ ᱦᱚᱲᱟᱜ ᱢᱟᱭᱟᱝ ᱞᱤᱸᱜᱤ ᱥᱟᱶᱛᱮ ᱡᱤᱣᱤ ᱦᱚᱸ ᱱᱟᱥᱟᱣ ᱞᱮᱱᱟ᱾ ᱟᱨ ᱚᱱᱠᱟ ᱞᱮᱠᱟ ᱜᱮ ᱵᱤᱨ ᱵᱟᱱᱴᱟ ᱠᱚᱣᱟᱜ ᱡᱤᱣᱤ ᱦᱚᱸ ᱱᱟᱥᱟᱣ ᱞᱮᱱᱟ᱾ ᱢᱮᱱᱠᱷᱟᱱ ᱦᱟᱦᱟᱲᱟᱜ ᱜᱷᱚᱴᱚᱱ ᱫᱚ ᱱᱚᱣᱟ ᱜᱮ, ᱚᱱᱟ ᱴᱷᱟᱶ ᱨᱮᱜᱮ ᱡᱟᱦᱟᱸ ᱱᱚᱣᱟ ᱟᱵᱚ ᱪᱤᱛᱟᱹᱨ ᱨᱮᱵᱚᱱ ᱧᱮᱞ ᱧᱟᱢ ᱮᱫᱟ, ᱚᱱᱟ ᱫᱚ ᱱᱮᱥᱟᱜ, ᱢᱮᱱᱫᱚ 2025 ᱥᱟᱹᱦᱤᱛ ᱨᱮᱱᱟᱜ ᱱᱚᱣᱟ ᱦᱩᱞ ᱢᱟᱦᱟ ᱠᱚ ᱢᱟᱱᱟᱣ ᱵᱟᱛᱟᱣ ᱛᱟᱦᱮᱸ ᱠᱟᱱᱟ᱾ ᱚᱱᱟ ᱟᱹᱛᱩ ᱨᱮᱱ ᱦᱚᱲ ᱥᱟᱶ ᱥᱟᱶᱛᱮ ᱚᱱᱟ ᱴᱷᱟᱶ ᱨᱮ ᱡᱟᱦᱟᱸᱭ ᱢᱮᱱᱟᱜ ᱠᱚᱣᱟ ᱥᱟᱥᱚᱠ ᱥᱚᱨᱠᱟᱨ, ᱩᱱᱠᱩ ᱦᱚᱛᱮᱛᱮ᱾ ᱢᱮᱱᱠᱷᱟᱱ ᱢᱟᱨᱟᱝ ᱚᱡᱮ ᱫᱚ ᱱᱚᱣᱟ ᱠᱟᱱᱟ, ᱚᱱᱟ ᱴᱷᱟᱶ ᱨᱮ ᱮᱯᱮᱨ ᱦᱮᱸᱰᱮᱡ ᱥᱤᱨᱡᱟᱹᱣ ᱮᱱᱟ᱾ ᱮᱯᱮᱨ ᱦᱮᱸᱰᱮᱡ ᱫᱚ ᱚᱱᱟ ᱫᱚ ᱩᱱᱠᱩᱣᱟᱜ ᱱᱚᱝᱠᱟ ᱠᱷᱟᱹᱛᱤᱨ ᱥᱤᱨᱡᱟᱹᱣ ᱞᱮᱱᱟ, ᱡᱟᱦᱟᱸ ᱫᱚ ᱩᱱᱠᱩ ᱵᱤᱨ ᱵᱟᱱᱴᱟ ᱨᱮᱱ ᱡᱟᱦᱟᱸᱭ ᱜᱷᱟᱨᱚᱸᱡᱽ ᱦᱚᱲ ᱢᱮᱱᱟᱜ ᱠᱚ, ᱩᱱᱠᱩ ᱦᱚᱸᱠᱚ ᱢᱟᱱᱟᱣᱟ᱾ ᱚᱱᱟ ᱥᱟᱶ ᱥᱟᱶᱛᱮ ᱥᱟᱥᱚᱠ ᱥᱚᱨᱠᱟᱨ ᱨᱮᱱ ᱚᱫᱷᱤᱠᱟᱨᱤ ᱦᱚᱸᱠᱚ ᱢᱟᱱᱟᱣ, ᱢᱮᱱᱫᱚ ᱥᱟᱥᱚᱠ ᱥᱚᱨᱠᱟᱨ ᱠᱷᱚᱱ ᱦᱚᱸ ᱢᱟᱱᱟᱜᱼᱟ, ᱱᱚᱝᱠᱟ ᱞᱮᱠᱟᱜᱮ ᱵᱟᱰᱟᱭ ᱧᱟᱢ ᱞᱮᱱᱟ᱾ ᱢᱮᱱᱠᱷᱟᱱ ᱚᱱᱟ ᱴᱷᱟᱶ ᱨᱮ ᱵᱮᱼᱟᱭᱤᱱ ᱛᱮ, ᱵᱮᱵᱟᱡᱟᱭ ᱛᱮ ᱚᱱᱟ ᱴᱷᱟᱶ ᱨᱮᱱ ᱡᱟᱦᱟᱸᱭ ᱥᱩᱨ ᱥᱩᱯᱩᱨ ᱨᱮᱱ ᱟᱹᱛᱩ ᱦᱚᱲ ᱥᱟᱶ ᱥᱟᱶᱛᱮ ᱵᱤᱨᱥᱟ ᱢᱩᱱᱰᱟ ᱜᱷᱟᱨᱚᱸᱡᱽ ᱨᱮᱱ ᱡᱟᱦᱟᱸᱭ ᱢᱮᱱᱟᱜ ᱠᱚ ᱥᱮ ᱥᱤᱫᱩ ᱠᱟᱹᱱᱦᱩ ᱜᱷᱟᱨᱚᱸᱡᱽ ᱨᱮᱱ ᱡᱟᱦᱟᱸᱭ ᱢᱮᱱᱟᱜ ᱠᱚ, ᱢᱮᱱᱫᱚ ᱥᱤᱫᱩ ᱠᱟᱹᱱᱦᱩ ᱯᱷᱩᱞᱳ ᱡᱷᱟᱱᱳ ᱨᱮᱱ ᱵᱚᱝᱥᱚᱡᱽ ᱡᱟᱦᱟᱸᱭ ᱢᱮᱱᱟᱜ ᱠᱚ, ᱩᱱᱠᱩ ᱵᱮᱨᱟᱦᱟᱢ ᱫᱟᱞ ᱠᱚ ᱡᱚᱢ ᱞᱮᱫᱼᱟ ᱯᱩᱞᱤᱥ ᱯᱨᱚᱥᱟᱥᱚᱱ᱾ ᱱᱚᱝᱠᱟ ᱞᱮᱠᱟᱜᱮ ᱟᱵᱚᱣᱟᱜ ᱪᱤᱛᱟᱹᱨ ᱨᱮ ᱡᱷᱟᱞᱠᱟᱣ ᱨᱟᱠᱟᱵ ᱠᱟᱱᱟ, ᱡᱟᱦᱟᱸ ᱫᱚ ᱱᱮᱥᱟᱜ 2025 ᱥᱟᱹᱦᱤᱛ ᱨᱮᱱᱟᱜ 30 ᱡᱩᱱ ᱨᱮ ᱜᱷᱚᱴᱚᱱᱟ ᱜᱷᱚᱴᱟᱣ ᱞᱮᱱᱟ᱾ ᱱᱚᱝᱠᱟ ᱞᱮᱠᱟᱜᱮ ᱟᱵᱚ ᱪᱤᱛᱟᱹᱨ ᱵᱚᱱ ᱧᱮᱞ ᱧᱟᱢ ᱮᱫᱟ᱾ ᱢᱮᱱᱠᱷᱟᱱ ᱱᱚᱣᱟ ᱫᱚ ᱟᱹᱰᱤ ᱦᱟᱦᱟᱲᱟᱜ ᱜᱷᱚᱴᱚᱱᱟ ᱠᱟᱱᱟ᱾ ᱟᱨ ᱱᱚᱣᱟ ᱜᱷᱚᱴᱚᱱᱟ ᱠᱷᱟᱹᱛᱤᱨ ᱜᱮ ᱟᱭᱢᱟ ᱨᱟᱡᱽᱟᱹᱨᱤ ᱮᱯᱮᱨ ᱦᱮᱸᱰᱮᱡ ᱦᱚᱸ ᱛᱟᱦᱮᱸ ᱠᱟᱱᱟ, ᱱᱚᱝᱠᱟ ᱞᱮᱠᱟᱜᱮ ᱱᱤᱛ ᱵᱟᱰᱟᱭ ᱧᱟᱢᱚᱜ ᱠᱟᱱᱟ᱾ ᱪᱮᱫᱟᱜ ᱥᱮ ᱚᱱᱟ ᱴᱷᱟᱶ ᱨᱮ ᱡᱟᱦᱟᱸᱭ ᱥᱤᱫᱩ ᱠᱟᱹᱱᱦᱩ ᱨᱤᱱ ᱵᱚᱝᱥᱚᱡᱽᱫᱷᱚᱨ, ᱢᱮᱱᱫᱚ 2024 ᱥᱟᱹᱦᱤᱛ ᱨᱮ ᱡᱟᱦᱟᱸ ᱤᱞᱮᱠᱥᱚᱱ ᱛᱟᱦᱮᱸ ᱠᱟᱱᱟ, ᱚᱱᱟᱨᱮ ᱚᱸᱰᱮ ᱨᱮᱱ ᱡᱟᱦᱟᱸᱭ ᱢᱮᱱᱟᱭ ᱥᱤᱫᱩ ᱠᱟᱹᱱᱦᱩ ᱨᱤᱱ ᱵᱚᱝᱥᱚᱡᱽᱫᱷᱚᱨ ᱢᱚᱱᱰᱚᱞ ᱢᱩᱨᱢᱩ, ᱩᱱᱤ ᱦᱚᱸ ᱨᱟᱡᱽᱟᱹᱨᱤ ᱨᱮ ᱥᱮᱞᱮᱫ ᱮᱱᱟᱭ ᱵᱤᱡᱮᱯᱤ ᱨᱮ᱾ ᱟᱨ ᱚᱱᱟ ᱨᱤᱱ ᱢᱟᱨᱟᱝ ᱱᱮᱛᱟ ᱯᱟᱨᱟ ᱞᱮᱠᱟᱛᱮ ᱦᱚᱦᱚᱣᱟᱫ ᱠᱤᱱ ᱛᱟᱦᱮᱸᱫ ᱞᱚᱵᱤᱱ ᱥᱟᱶ ᱥᱟᱶᱛᱮ ᱪᱟᱢᱯᱟᱭ ᱥᱚᱨᱮᱱ, ᱡᱟᱦᱟᱸᱭ ᱫᱚ ᱡᱷᱟᱲᱠᱷᱚᱸᱰ ᱯᱚᱱᱚᱛ ᱨᱮᱱ ᱢᱟᱨᱮ ᱥᱤᱨᱟᱹ ᱢᱚᱱᱛᱨᱤ ᱦᱚᱸᱭ ᱛᱟᱦᱮᱸ ᱠᱟᱱᱟ᱾ ᱟᱨ ᱱᱚᱣᱟ ᱤᱫᱤ ᱠᱟᱛᱮ ᱜᱮ ᱯᱟᱞᱮ ᱮᱯᱮᱨ ᱦᱮᱸᱰᱮᱡ ᱥᱮ ᱚᱠᱟ ᱞᱮᱠᱟᱱ ᱠᱟᱛᱷᱟ ᱨᱟᱯᱟᱪᱟᱜ ᱠᱷᱟᱹᱛᱤᱨ ᱮᱯᱮᱨ ᱦᱮᱸᱰᱮᱡ, ᱱᱚᱣᱟ ᱠᱚ ᱤᱫᱤ ᱠᱟᱛᱮ ᱟᱭᱢᱟ ᱠᱩᱠᱞᱤ ᱜᱮ ᱨᱟᱠᱟᱵ ᱠᱟᱱᱟ᱾ ᱪᱮᱫᱟᱜ ᱥᱮ ᱡᱟᱦᱟᱸ ᱥᱤᱫᱩ ᱠᱟᱹᱱᱦᱩ ᱯᱟᱨᱠ ᱢᱮᱱᱟᱜᱼᱟ, ᱚᱱᱟ ᱴᱷᱟᱶ ᱨᱮ, ᱵᱷᱟᱜᱽᱱᱟᱰᱤ ᱨᱮ, ᱚᱱᱟ ᱴᱷᱟᱶ ᱨᱮ ᱚᱱᱟ ᱥᱚᱨᱠᱟᱨ ᱢᱮᱱᱫᱚ ᱡᱷᱟᱲᱠᱷᱚᱸᱰ ᱯᱚᱱᱚᱛ ᱨᱮ ᱡᱟᱦᱟᱸᱭ ᱥᱚᱨᱠᱟᱨ ᱢᱮᱱᱟᱭ, ᱩᱱᱤ ᱯᱟᱦᱴᱟ ᱥᱮᱱ ᱠᱷᱚᱱ ᱡᱮᱞᱟ ᱚᱫᱷᱤᱠᱟᱨᱤ ᱡᱟᱦᱟᱸ ᱢᱮᱱᱟᱜ ᱠᱚ, ᱩᱱᱠᱩ ᱚᱱᱟ ᱴᱷᱟᱶ ᱨᱮ ᱦᱤᱨᱤ ᱠᱚ ᱪᱟᱞᱟᱜ ᱠᱟᱱ ᱛᱟᱦᱮᱸᱫ᱾ ᱢᱮᱱᱫᱚ ᱟᱞᱮ ᱦᱚᱸ ᱥᱚᱨᱠᱟᱨᱤ ᱯᱟᱦᱴᱟ ᱥᱮᱱ ᱠᱷᱚᱱ ᱱᱚᱝᱠᱟ ᱞᱮᱠᱟᱜᱮ ᱦᱩᱞ ᱢᱟᱦᱟ ᱞᱮ ᱢᱟᱱᱟᱣ ᱵᱟᱛᱟᱣᱟ, ᱢᱮᱱᱠᱷᱟᱱ ᱮᱯᱮᱨᱦᱮᱸᱰᱮᱡ ᱫᱚ ᱱᱚᱰᱮ ᱜᱮ, ᱡᱟᱦᱟᱸ ᱫᱚ ᱚᱸᱰᱮᱱᱟᱜ ᱠᱩᱞᱩᱯ ᱠᱚ ᱞᱟᱜᱟᱣ ᱞᱮᱫᱼᱟ ᱩᱱᱠᱩ ᱜᱷᱟᱨᱚᱸᱡᱽ ᱨᱮᱱ ᱦᱚᱲ᱾ ᱢᱮᱱᱫᱚ ᱟᱞᱮ ᱵᱤᱨᱳᱫᱷᱤ ᱫᱚᱞ ᱟᱨ ᱵᱟᱝᱢᱟ ᱡᱟᱦᱟᱸᱭ ᱢᱮᱱᱟᱜ ᱠᱚ ᱥᱟᱥᱚᱠ ᱥᱚᱨᱠᱟᱨ, ᱩᱱᱠᱩ ᱵᱟᱝᱞᱮ ᱵᱚᱸᱜᱟ ᱵᱩᱨᱩ ᱦᱚᱪᱚ ᱠᱚᱣᱟ, ᱱᱚᱝᱠᱟ ᱞᱮᱠᱟ ᱦᱚᱸ ᱟᱨᱳᱯ ᱞᱟᱜᱟᱣ ᱞᱮᱱᱟ ᱢᱤᱫ ᱚᱠᱛᱚ ᱨᱮ᱾ ᱢᱮᱱᱠᱷᱟᱱ ᱠᱩᱠᱞᱤ ᱫᱚ ᱱᱚᱣᱟ ᱜᱮ, ᱥᱤᱫᱩ ᱠᱟᱹᱱᱦᱩ ᱜᱷᱟᱨᱚᱸᱡᱽ ᱨᱮᱱ ᱦᱚᱲ ᱠᱚᱣᱟᱜ ᱫᱟᱹᱵᱤ ᱛᱟᱦᱮᱸ ᱠᱟᱱᱟ, ᱟᱞᱮ ᱯᱳᱭᱞᱳ ᱵᱟᱝᱞᱮ ᱵᱚᱸᱜᱟ ᱵᱩᱨᱩ ᱞᱮᱠᱷᱟᱱ ᱦᱩᱱᱟᱹᱝ ᱵᱟᱦᱨᱮ ᱨᱮᱱ ᱦᱚᱲ ᱫᱚ ᱵᱟᱝᱞᱮ ᱵᱚᱸᱜᱟ ᱵᱩᱨᱩ ᱦᱚᱪᱚ ᱟᱠᱚᱣᱟ᱾ ᱟᱨ ᱱᱚᱣᱟ ᱤᱫᱤ ᱠᱟᱛᱮ ᱜᱮ ᱢᱟᱨᱟᱝ ᱵᱤᱵᱷᱮᱫ ᱥᱮ ᱢᱟᱨᱟᱝ ᱛᱚᱨᱠᱚ ᱵᱤᱛᱚᱨᱠᱚ ᱨᱟᱠᱟᱵ ᱞᱮᱱᱟ᱾ ᱟᱨ ᱚᱱᱟ ᱤᱫᱤ ᱠᱟᱛᱮ ᱜᱮ ᱱᱤᱛ ᱧᱮᱞ ᱧᱟᱢᱚᱜ ᱠᱟᱱᱟ, ᱚᱱᱟ ᱴᱷᱟᱶ ᱨᱮ ᱵᱷᱟᱜᱽᱱᱟᱰᱤ ᱨᱮ ᱥᱤᱫᱩ ᱠᱟᱹᱱᱦᱩ ᱵᱚᱝᱥᱚᱡᱽ ᱠᱷᱚᱱ ᱮᱛᱚᱦᱚᱵ ᱠᱟᱛᱮ ᱡᱟᱦᱟᱸ ᱛᱤᱱᱟᱹᱜ ᱜᱮᱠᱚ ᱛᱟᱦᱮᱸ ᱠᱟᱱᱟ, ᱥᱩᱨ ᱥᱩᱯᱩᱨ ᱠᱷᱚᱱ ᱥᱚᱦᱚᱨ ᱥᱮᱴᱮᱨ ᱞᱮᱱ ᱟᱹᱫᱤᱵᱟᱹᱥᱤ ᱥᱟᱶ ᱥᱟᱶᱛᱮ ᱯᱤᱞᱪᱩ ᱜᱟᱲᱟ ᱠᱚ, ᱩᱱᱠᱩ ᱪᱮᱛᱟᱱ ᱨᱮᱦᱚᱸ ᱯᱩᱞᱤᱥ ᱯᱨᱚᱥᱟᱥᱚᱱ ᱞᱟᱴᱷᱤ ᱪᱟᱨᱡᱽ ᱞᱮᱫᱼᱟ ᱠᱚ᱾ ᱚᱱᱠᱟ ᱞᱮᱠᱟᱜᱮ ᱪᱤᱛᱟᱹᱨ ᱟᱵᱚ ᱱᱚᱣᱟ ᱟᱵᱚᱣᱟᱜ ᱢᱮᱫ ᱥᱟᱢᱟᱝ ᱨᱮ ᱡᱷᱟᱞᱠᱟᱜ ᱠᱟᱱᱟ, ᱡᱟᱦᱟᱸ ᱫᱚ 30 ᱡᱩᱱ 2025 ᱥᱟᱹᱦᱤᱛ ᱨᱮ ᱡᱟᱦᱟᱸ ᱠᱚ ᱢᱟᱱᱟᱣ ᱵᱟᱛᱟᱜ ᱠᱟᱱ ᱵᱷᱟᱜᱽᱱᱟᱰᱤ ᱨᱮ, ᱚᱱᱟ ᱨᱮᱱᱟᱜ ᱪᱤᱛᱟᱹᱨ᱾ ᱢᱮᱱᱠᱷᱟᱱ ᱦᱟᱲᱟᱜ ᱜᱷᱚᱴᱚᱱ ᱫᱚ ᱱᱤᱭᱟᱹ ᱜᱮ, ᱨᱟᱡᱽᱟᱹᱨᱤ ᱮᱯᱮᱨᱦᱮᱸᱰᱮᱡ ᱠᱟᱱᱟ ᱥᱮ ᱟᱠᱚᱣᱟᱜ ᱱᱮᱭᱟᱭ ᱛᱟᱯᱟᱢ ᱠᱟᱱᱟ, ᱱᱚᱣᱟ ᱤᱫᱤ ᱠᱟᱛᱮᱫ ᱜᱮ ᱛᱮᱦᱮᱧ ᱜᱚᱴᱟ ᱫᱤᱥᱚᱢ ᱜᱮ ᱦᱩᱞᱟᱹᱣ ᱪᱟᱢᱠᱟᱣ ᱞᱮᱱᱟ᱾ ᱟᱨ ᱚᱱᱟ ᱠᱷᱟᱹᱛᱤᱨ ᱜᱮ ᱛᱮᱦᱮᱧ ᱚᱱᱟ ᱴᱷᱟᱶ ᱨᱮ ᱡᱟᱦᱟᱸ ᱛᱤᱱᱟᱹᱜ ᱜᱮ ᱥᱟᱥᱚᱠ ᱥᱚᱨᱠᱟᱨ ᱨᱮᱱ ᱟᱹᱜᱩᱣᱟᱹᱱ ᱢᱮᱱᱟᱜ ᱠᱚᱣᱟ, ᱩᱱᱠᱩ ᱦᱚᱸ ᱥᱚᱦᱚᱨ ᱥᱮᱴᱮᱨ ᱠᱟᱛᱮ ᱚᱸᱰᱮ ᱢᱟᱱᱟᱣ ᱵᱟᱛᱟᱣ ᱨᱮᱱᱟᱜ ᱠᱚ ᱠᱩᱨᱩᱢᱩᱴᱩ ᱞᱮᱫᱼᱟ᱾ ᱟᱨ ᱚᱸᱰᱮ ᱠᱷᱚᱱ ᱜᱮ ᱱᱚᱣᱟ ᱨᱮᱱᱟᱜ ᱮᱱᱮᱢ ᱥᱮ ᱱᱚᱣᱟ ᱨᱮᱱᱟᱜ ᱱᱚᱝᱠᱟ ᱞᱮᱠᱟᱱ ᱮᱯᱮᱨᱦᱮᱸᱰᱮᱡ ᱫᱚ ᱥᱤᱨᱡᱟᱹᱣ ᱞᱮᱱᱟ᱾ ᱢᱮᱱᱠᱷᱟᱱ ᱛᱟᱭᱚᱢ ᱫᱟᱨᱟᱢ ᱡᱟᱦᱟᱸ ᱱᱚᱝᱠᱟ ᱞᱮᱠᱟ ᱦᱚᱸ ᱟᱨᱦᱚᱸ ᱥᱟᱢᱟᱝ ᱨᱮ ᱚᱱᱠᱟ ᱞᱮᱠᱟ ᱪᱤᱛᱟᱹᱨ ᱡᱷᱟᱞᱠᱟᱣ ᱨᱟᱠᱟᱵ ᱮᱱᱟ, ᱡᱟᱦᱟᱸ ᱨᱮᱫᱚ ᱚᱱᱟ ᱴᱷᱟᱶ ᱨᱮᱱ ᱯᱳᱭᱞᱳ ᱟᱨ ᱵᱟᱝᱢᱟ ᱱᱚᱣᱟ ᱢᱟᱲᱟᱝ ᱦᱚᱸ ᱥᱤᱨᱟᱹ ᱢᱚᱱᱛᱨᱤ ᱨᱮᱱᱟᱜ ᱦᱩᱫᱟᱹᱭ ᱥᱟᱢᱵᱲᱟᱣ ᱞᱮᱫᱼᱟ ᱪᱟᱢᱯᱟᱭ ᱥᱚᱨᱮᱱ, ᱩᱱᱤ ᱨᱮᱱ ᱜᱮ ᱥᱩᱯᱩᱭ ᱥᱟᱜᱟᱭᱟᱱ ᱦᱚᱲ ᱵᱟᱨ ᱦᱚᱲ ᱵᱟᱝᱢᱟ ᱜᱳᱰᱰᱟ ᱯᱩᱞᱤᱥ ᱠᱚ ᱮᱨᱮᱥᱴ ᱞᱮᱫ ᱠᱤᱱᱟ, ᱱᱚᱝᱠᱟ ᱦᱚᱸ ᱵᱟᱰᱟᱭ ᱧᱟᱢᱚᱜ ᱠᱟᱱᱟ᱾ ᱚᱱᱟ ᱵᱮᱜᱚᱨ ᱦᱚᱸ ᱟᱹᱰᱤ ᱦᱟᱦᱟᱲᱟᱜ ᱠᱟᱛᱷᱟ, ᱛᱮᱦᱮᱧ ᱵᱷᱟᱜᱽᱱᱟᱰᱤ ᱠᱷᱚᱱ ᱟᱨᱦᱚᱸ ᱡᱟᱦᱟᱸᱭ ᱢᱮᱱᱟᱜ ᱠᱚᱣᱟ ᱚᱱᱟ ᱴᱷᱟᱶ ᱨᱮ ᱥᱚᱨᱠᱟᱨᱟᱜ ᱵᱤᱵᱷᱨᱟᱱᱛᱚ ᱨᱮᱱᱟᱜ ᱠᱟᱹᱢᱤ ᱦᱚᱨᱟ ᱨᱮᱱᱟᱜ ᱠᱚ ᱠᱩᱨᱩᱢᱩᱴᱩᱭᱮᱫ ᱛᱟᱦᱮᱸᱫ, ᱱᱚᱝᱠᱟ ᱞᱮᱠᱟᱜᱮ ᱚᱱᱟ ᱴᱷᱟᱶ ᱨᱮ ᱡᱟᱦᱟᱸᱭ ᱯᱩᱞᱤᱥ ᱟᱹᱢᱟᱹᱞᱤᱭᱟᱹ ᱢᱮᱱᱟᱜ ᱠᱚᱣᱟ ᱥᱟᱦᱮᱵᱽᱜᱚᱸᱡᱽ ᱨᱮᱱ, ᱩᱱᱠᱩ ᱠᱚ ᱞᱟᱹᱭᱮᱫᱼᱟ᱾ ᱡᱟᱦᱟᱸ ᱠᱷᱟᱹᱛᱤᱨ ᱱᱤᱛ ᱦᱚᱸ ᱚᱱᱠᱟ ᱞᱮᱠᱟ ᱟᱵᱚᱣᱟᱜ ᱢᱮᱫ ᱥᱟᱢᱟᱝ ᱨᱮ ᱡᱟᱦᱟᱸ ᱪᱤᱛᱟᱹᱨ ᱡᱷᱟᱞᱠᱟᱣ ᱧᱟᱢᱚᱜ ᱠᱟᱱᱟ, ᱧᱮᱞ ᱧᱟᱢᱚᱜ ᱠᱟᱱᱟ, ᱚᱱᱠᱟ ᱜᱮᱵᱚᱱ ᱧᱮᱞ ᱧᱟᱢ ᱮᱫᱟ᱾ ᱚᱱᱟ ᱴᱷᱟᱶ ᱨᱮ ᱵᱷᱟᱜᱽᱱᱟᱰᱤ ᱢᱟᱢᱞᱟ ᱨᱮ ᱢᱮᱱᱫᱚ ᱥᱚᱨᱠᱟᱨᱟᱜ ᱠᱟᱹᱢᱤ ᱦᱚᱨᱟ ᱵᱤᱵᱷᱨᱟᱱᱛᱚ ᱞᱟᱹᱜᱤᱫ ᱡᱟᱦᱟᱸᱭ ᱯᱮᱭᱟ ᱟᱨᱳᱯᱤ ᱠᱚ ᱛᱟᱦᱮᱸ ᱠᱟᱱᱟ, ᱩᱱᱠᱩ ᱫᱚ ᱯᱨᱚᱫᱷᱟᱱ ᱠᱚ ᱛᱟᱦᱮᱸ ᱠᱟᱱᱟ ᱯᱮᱱᱮ ᱜᱮ, ᱩᱱᱠᱩ ᱠᱚᱦᱚᱸ ᱛᱮᱦᱮᱧ ᱩᱱᱠᱩ ᱠᱚ ᱮᱨᱮᱥᱴ ᱟᱠᱟᱫ ᱠᱚᱣᱟ ᱥᱟᱦᱮᱵᱽᱜᱚᱸᱡᱽ ᱨᱮᱱ ᱯᱩᱞᱤᱥ᱾ ᱱᱚᱝᱠᱟ ᱞᱮᱠᱟᱜᱮ ᱪᱤᱛᱟᱹᱨ ᱡᱷᱟᱞᱠᱟᱣ ᱨᱟᱠᱟᱵᱚᱜ ᱠᱟᱱᱟ᱾ ᱢᱮᱱᱠᱷᱟᱱ ᱢᱟᱨᱟᱝ ᱠᱩᱠᱞᱤ ᱫᱚ ᱱᱚᱣᱟ ᱜᱮ, ᱱᱚᱜᱼᱚᱭ ᱡᱮ ᱱᱩᱠᱩ ᱡᱤᱣᱤ ᱠᱚ ᱟᱞᱟᱭ ᱞᱮᱫᱼᱟ, ᱵᱤᱨᱥᱟ ᱢᱩᱱᱰᱟ, ᱪᱟᱸᱫᱽ ᱵᱷᱳᱭᱨᱳᱵ, ᱯᱷᱩᱞᱳ ᱡᱷᱟᱱᱚ, ᱱᱚᱣᱟ ᱥᱤᱧᱚᱛ ᱫᱤᱥᱚᱢ ᱯᱷᱩᱨᱜᱟᱹᱞ ᱞᱟᱹᱜᱤᱫ, ᱢᱮᱱᱠᱷᱟᱱ ᱱᱩᱠᱩ ᱠᱚ ᱜᱷᱟᱨᱚᱸᱡᱽ ᱨᱮᱜᱮ ᱛᱮᱦᱮᱧ ᱱᱚᱝᱠᱟ ᱞᱮᱠᱟᱱ ᱮᱯᱮᱨᱦᱮᱸᱰᱮᱡ, ᱱᱚᱝᱠᱟ ᱞᱮᱠᱟ ᱨᱚᱰᱚᱡ ᱠᱚᱪᱞᱚᱱ, ᱱᱚᱝᱠᱟ ᱞᱮᱠᱟ ᱫᱟᱞ ᱫᱟᱯᱟᱞ, ᱱᱚᱝᱠᱟ ᱞᱮᱠᱟ ᱯᱩᱞᱤᱥ ᱨᱮᱱᱟᱜ ᱞᱟᱴᱷᱤ ᱪᱟᱨᱡᱽ, ᱱᱚᱣᱟ ᱫᱚ ᱟᱹᱰᱤ ᱦᱟᱦᱟᱲᱟᱜ ᱜᱷᱚᱴᱚᱱᱟ ᱠᱟᱱ ᱜᱮᱭᱟ᱾ ᱟᱨ ᱛᱮᱦᱮᱧ ᱢᱤᱫᱴᱟᱝ ᱛᱟᱭᱚᱢ ᱢᱤᱫᱴᱟᱝ ᱵᱤᱨᱳᱫᱷᱤ ᱠᱚᱣᱟᱜ ᱡᱟᱦᱟᱸᱭ ᱱᱚᱝᱠᱟ ᱦᱚᱸ ᱵᱟᱰᱟᱭ ᱧᱟᱢ ᱠᱟᱱᱟ, ᱵᱟᱝᱢᱟ ᱡᱟᱦᱟᱸᱭ ᱚᱸᱰᱮ ᱨᱤᱱ ᱢᱟᱨᱮ ᱥᱤᱨᱟᱹ ᱢᱚᱱᱛᱨᱤ ᱟᱨ ᱵᱟᱝᱢᱟ ᱪᱟᱢᱯᱟᱭ ᱥᱚᱨᱮᱱ ᱩᱨᱤ ᱥᱩᱯᱩᱨ ᱥᱟᱜᱟᱭᱟᱱ ᱦᱚᱲ ᱦᱚᱸ ᱜᱚᱰᱰᱟ ᱠᱷᱚᱱ ᱵᱟᱨᱭᱟ ᱯᱩᱞᱤᱥ, ᱵᱟᱨᱭᱟ ᱫᱚᱥᱤᱫᱟᱨ ᱠᱚ ᱮᱨᱮᱥᱴ ᱟᱠᱟᱫ ᱠᱤᱱᱟ᱾ ᱟᱨ ᱦᱟᱞᱮ ᱠᱤᱪᱷᱩ ᱵᱟᱨ ᱢᱟᱦᱟ ᱢᱟᱲᱟᱝ ᱜᱮ ᱡᱟᱦᱟᱸᱭ ᱥᱟᱦᱮᱵᱽᱜᱚᱸᱡᱽ ᱨᱮᱱ ᱯᱩᱞᱤᱥ ᱟᱹᱢᱟᱹᱞᱤᱭᱟᱹ ᱢᱮᱱᱟᱜ ᱠᱚᱣᱟ, ᱡᱟᱦᱟᱸᱭ ᱫᱚ ᱥᱚᱨᱠᱟᱨᱟᱜ ᱚᱱᱠᱟ ᱞᱮᱠᱟ ᱡᱟᱦᱟᱸ ᱠᱟᱹᱢᱤ ᱦᱚᱨᱟ ᱠᱚᱨᱢᱚᱥᱩᱪᱤ ᱛᱟᱦᱮᱸ ᱠᱟᱱᱟ, ᱚᱱᱟ ᱵᱤᱵᱷᱨᱟᱱᱛᱚ ᱨᱮᱱᱟᱜ ᱟᱨᱳᱯ ᱛᱮ ᱯᱮ ᱦᱚᱲ ᱟᱨᱦᱚᱸ ᱠᱚ ᱮᱨᱮᱥᱴ ᱟᱠᱟᱫ ᱠᱚᱣᱟ᱾ ᱱᱚᱝᱠᱟ ᱞᱮᱠᱟᱜᱮ ᱢᱟᱨᱟᱝ ᱯᱚᱨᱫᱟ ᱯᱷᱟᱸᱥ ᱟᱠᱟᱱᱟ᱾ ᱢᱮᱱᱠᱷᱟᱱ ᱠᱩᱠᱞᱤ ᱫᱚ ᱱᱚᱣᱟ ᱜᱮ, ᱱᱤᱭᱟᱹ ᱚᱠᱛᱚ ᱨᱮ ᱱᱚᱝᱠᱟ ᱞᱮᱠᱟ 1855 30 ᱡᱩᱱ ᱦᱤᱞᱳᱜ ᱦᱩᱞ ᱢᱟᱦᱟ ᱦᱩᱭ ᱠᱟᱛᱮᱫ ᱱᱚᱝᱠᱟ ᱞᱮᱠᱟ ᱜᱮ ᱮᱯᱮᱨᱦᱮᱸᱰᱮᱡ ᱪᱟᱞᱟᱜᱼᱟ, ᱱᱚᱝᱠᱟ ᱞᱮᱠᱟ ᱜᱮ ᱟᱹᱫᱤᱵᱟᱹᱥᱤ ᱵᱤᱨ ᱵᱟᱱᱴᱟ ᱠᱚᱣᱟᱜ ᱡᱤᱭᱚᱱ ᱥᱟᱶ ᱥᱟᱶᱛᱮ ᱩᱱᱠᱩᱣᱟᱜ ᱱᱟᱜᱟᱢ ᱫᱟᱞᱚᱵ ᱨᱮᱱᱟᱜ ᱠᱩᱨᱩᱢᱩᱴᱩ ᱪᱟᱞᱟᱜ ᱠᱟᱱᱟ, ᱱᱚᱣᱟ ᱫᱚ ᱟᱹᱰᱤ ᱢᱟᱨᱟᱝ ᱢᱤᱫᱴᱟᱝ ᱠᱩᱠᱞᱤ ᱨᱟᱠᱟᱵ ᱠᱟᱱᱟ᱾ ᱟᱨ ᱱᱚᱣᱟ ᱠᱚ ᱤᱫᱤ ᱠᱟᱛᱮᱫ ᱜᱮ ᱢᱤᱫ ᱚᱠᱛᱚ ᱨᱮ ᱱᱚᱣᱟ ᱥᱤᱧᱚᱛ ᱫᱤᱥᱚᱢ ᱨᱮᱱᱟᱜ ᱨᱟᱡᱽᱟᱹᱨᱤ ᱠᱷᱚᱱ ᱮᱛᱚᱦᱚᱵ ᱠᱟᱛᱮᱫ ᱟᱹᱫᱤᱵᱟᱹᱥᱤ ᱠᱚᱣᱟᱜ ᱟᱭᱢᱟ ᱦᱚᱲᱢᱚ ᱨᱮᱜᱮ ᱱᱚᱣᱟ ᱫᱚ ᱞᱟᱜᱟᱣ ᱞᱮᱱᱟ, ᱢᱮᱱᱫᱚ ᱚᱱᱛᱚᱨ ᱡᱤᱣᱤ ᱨᱟᱜᱮᱫ ᱛᱟᱦᱮᱸᱫ᱾ ᱪᱮᱫᱟᱜ ᱥᱮ ᱱᱚᱝᱠᱟ ᱞᱮᱠᱟ ᱥᱤᱧᱚᱛ ᱫᱤᱥᱚᱢ ᱯᱷᱩᱨᱜᱟᱹᱞ ᱞᱟᱹᱜᱤᱫ ᱡᱟᱦᱟᱸᱭ ᱠᱚ ᱡᱤᱣᱤ ᱠᱚ ᱟᱞᱟᱭ ᱟᱠᱟᱫᱼᱟ, ᱩᱱᱠᱩ ᱠᱚᱜᱮ ᱛᱮᱦᱮᱧ ᱩᱱᱠᱩ ᱨᱤᱱ ᱵᱚᱝᱥᱚᱫᱷᱚᱨ ᱱᱚᱝᱠᱟ ᱞᱮᱠᱟ ᱫᱟᱞ ᱫᱟᱯᱟᱞ ᱥᱟᱶ ᱥᱟᱶᱛᱮ ᱩᱱᱠᱩ ᱵᱚᱦᱚᱜ ᱠᱚ ᱯᱚᱥᱟᱜ ᱟᱠᱟᱫᱟ, ᱡᱟᱸᱜᱟ ᱫᱟᱞ ᱠᱟᱛᱮ ᱠᱚ ᱫᱟᱞ ᱨᱟᱹᱯᱩᱫ ᱟᱠᱟᱫᱟ ᱯᱩᱞᱤᱥ ᱯᱨᱚᱥᱟᱥᱚᱱ᱾ ᱱᱚᱝᱠᱟ ᱞᱮᱠᱟ ᱜᱮ ᱪᱤᱛᱟᱹᱨ ᱦᱚᱸ ᱡᱷᱟᱞᱠᱟᱣ ᱨᱟᱠᱟᱵᱚᱜ ᱠᱟᱱ ᱛᱟᱦᱮᱸᱫ᱾ ᱡᱟᱦᱟᱸ ᱢᱳᱥᱩᱢ ᱛᱮ ᱡᱟᱦᱟᱸ ᱞᱮᱠᱟ ᱠᱚ ᱮᱯᱮᱨᱦᱮᱸᱰᱮᱡᱚᱜ ᱠᱟᱱ ᱛᱟᱦᱮᱸᱫ, ᱱᱚᱣᱟ ᱫᱚ ᱟᱹᱰᱤ ᱦᱟᱦᱟᱲᱟᱜ ᱛᱟᱦᱮᱸ ᱠᱟᱱᱟ᱾ ᱚᱱᱟ ᱠᱷᱟᱹᱛᱤᱨ ᱜᱮ ᱱᱤᱛ ᱠᱩᱠᱞᱤ ᱨᱟᱠᱟᱵ ᱠᱟᱱᱟ, ᱛᱟᱦᱚᱞᱮ ᱜᱚᱰᱰᱟ ᱯᱩᱞᱤᱥ ᱵᱟᱨᱭᱟ ᱠᱚ ᱮᱨᱮᱥᱴ ᱠᱮᱫ ᱠᱤᱱᱟ, ᱵᱟᱝᱢᱟ ᱪᱟᱢᱯᱟᱭ ᱥᱚᱨᱮᱱ ᱨᱮᱱ ᱥᱩᱯᱩᱨ ᱥᱟᱜᱟᱭᱟᱱ ᱦᱚᱲ, ᱟᱨ ᱦᱟᱞᱮ ᱠᱤᱪᱷᱩ ᱫᱤᱱ ᱢᱟᱲᱟᱝ ᱜᱮ, ᱢᱮᱱᱫᱚ ᱵᱟᱨ ᱫᱤᱱ ᱢᱟᱲᱟᱝ ᱜᱮ ᱵᱷᱟᱜᱽᱱᱟᱰᱤ ᱢᱟᱢᱞᱟ ᱨᱮ ᱥᱚᱨᱠᱟᱨᱟᱜ ᱠᱟᱹᱢᱤ ᱦᱚᱨᱟ ᱵᱤᱵᱷᱨᱟᱱᱛᱚ ᱞᱟᱹᱜᱤᱫ ᱟᱨᱦᱚᱸ ᱯᱮ ᱦᱚᱲ ᱠᱚ ᱮᱨᱮᱥᱴ ᱠᱮᱫ ᱠᱚᱣᱟ ᱥᱟᱦᱮᱵᱽᱜᱚᱸᱡᱽ ᱨᱮᱱ ᱯᱩᱞᱤᱥ ᱟᱹᱢᱟᱹᱞᱤᱭᱟᱹ᱾ ᱛᱟᱦᱚᱞᱮ ᱱᱚᱣᱟ ᱫᱚ ᱪᱮᱫ ᱥᱟᱹᱨᱤᱜᱮ ᱨᱟᱡᱽᱟᱹᱨᱤ ᱨᱟᱯᱟᱪᱟᱜ ᱨᱮᱱᱟᱜ ᱱᱚᱣᱟ ᱨᱮᱱᱟᱜ ᱮᱯᱮᱨᱦᱮᱸᱰᱮᱡ ᱠᱷᱟᱹᱛᱤᱨ ᱜᱮ ᱱᱚᱣᱟ ᱫᱚ ᱥᱤᱨᱡᱟᱹᱜ ᱠᱟᱱᱟ? ᱱᱚᱣᱟ ᱢᱤᱫᱴᱟᱝ ᱟᱨᱦᱚᱸ ᱢᱟᱨᱟᱝ ᱞᱟᱹᱴᱩ ᱥᱟᱛᱟᱢ ᱞᱮᱠᱟᱛᱮ ᱥᱟᱢᱟᱝ ᱨᱮ ᱥᱚᱦᱚᱨ ᱥᱮᱴᱮᱨᱚᱜ ᱠᱟᱱᱟ᱾ ᱟᱨ ᱱᱚᱣᱟ ᱜᱮ ᱫᱤᱥᱚᱢ ᱦᱚᱲ ᱪᱮᱫ ᱨᱟᱭ ᱟᱯᱮ ᱯᱮ ᱮᱢᱟ, ᱚᱱᱟ ᱦᱚᱸ ᱟᱯᱮ ᱠᱚᱢᱮᱱᱴ ᱛᱟᱞᱟᱛᱮ ᱞᱟᱹᱭ ᱯᱮ᱾ ᱢᱮᱱᱠᱷᱟᱱ ᱠᱩᱠᱞᱤ ᱫᱚ ᱢᱤᱫᱴᱟᱝ ᱛᱟᱭᱚᱢ ᱢᱤᱫᱴᱟᱝ ᱡᱮᱫᱤᱱ ᱠᱷᱚᱱ ᱜᱷᱚᱴᱚᱱᱟ ᱜᱷᱚᱴᱟᱣ ᱟᱠᱟᱱᱟ, ᱢᱮᱱᱫᱚ ᱯᱳᱭᱞᱳ ᱨᱮᱱᱟᱜ ᱪᱤᱛᱟᱹᱨ ᱦᱚᱸ ᱟᱵᱚ ᱵᱚᱱ ᱧᱮᱞ ᱞᱮᱫᱟ, ᱚᱸᱰᱮ ᱨᱤᱡ ᱥᱤᱫᱩ ᱠᱟᱹᱱᱦᱩ ᱨᱤᱡ ᱵᱚᱝᱥᱚᱫᱷᱚᱨ ᱡᱟᱦᱟᱸᱭ ᱢᱚᱱᱰᱚᱞ ᱢᱩᱨᱢᱩᱭ ᱞᱟᱹᱭᱮᱫ ᱛᱟᱦᱮᱸᱫ, ᱵᱟᱝᱢᱟ ᱱᱚᱣᱟ ᱫᱚ ᱟᱞᱮ ᱢᱟᱲᱟᱝ ᱞᱮ ᱢᱟᱱᱟᱣᱟ, ᱟᱞᱮ ᱢᱟᱱᱟᱣ ᱛᱟᱭᱚᱢ ᱜᱮ ᱵᱟᱦᱨᱮ ᱫᱤᱥᱚᱢ ᱨᱮᱱ, ᱢᱮᱱᱫᱚ ᱮᱴᱟᱜ ᱥᱚᱨᱠᱟᱨ ᱦᱩᱭᱮᱱ, ᱵᱟᱦᱨᱮ ᱫᱤᱥᱚᱢ ᱨᱮᱱ ᱦᱚᱲ ᱦᱩᱭᱮᱱ, ᱩᱱᱠᱩ ᱠᱚ ᱢᱟᱱᱟᱣ ᱵᱟᱛᱟᱣᱟ᱾ ᱢᱮᱱᱠᱷᱟᱱ ᱠᱩᱠᱞᱤ ᱫᱚ ᱱᱤᱭᱟᱹ ᱜᱮ, ᱚᱱᱟ ᱴᱷᱟᱶ ᱨᱮ ᱩᱱᱠᱩ ᱥᱚᱨᱠᱟᱨ ᱴᱷᱮᱱ ᱠᱚ ᱱᱮᱦᱚᱨ ᱞᱮᱱᱟ, ᱜᱚᱰ ᱡᱚᱦᱟᱨ ᱞᱮᱱᱟ, ᱢᱮᱱᱫᱚ ᱩᱱᱠᱩ ᱚᱱᱠᱟ ᱞᱮᱠᱟ ᱟᱠᱚ ᱟᱨᱫᱟᱥ ᱞᱮᱱᱟ ᱠᱚ ᱯᱩᱞᱤᱥ ᱯᱨᱚᱥᱟᱥᱚᱱ ᱴᱷᱮᱱ ᱡᱮ ᱟᱞᱮ ᱡᱟᱣ ᱥᱮᱨᱢᱟ ᱞᱮᱠᱟᱜᱮ ᱟᱞᱮ ᱱᱚᱝᱠᱟ ᱜᱮ ᱯᱷᱩᱴᱵᱚᱞ ᱠᱷᱮᱞᱳᱰ ᱠᱷᱚᱱ ᱮᱛᱚᱦᱚᱵ ᱠᱟᱛᱮ ᱦᱟᱱᱟ ᱱᱟᱣᱟ ᱠᱷᱮᱞᱳᱰ ᱦᱮᱯᱨᱟᱣ ᱦᱚᱸᱞᱮ ᱫᱚᱦᱚᱭᱟ ᱱᱚᱣᱟ, ᱟᱞᱮ ᱱᱚᱣᱟ ᱥᱤᱫᱩ ᱠᱟᱹᱱᱦᱩ ᱵᱤᱨ ᱵᱟᱱᱴᱟ ᱦᱩᱞ ᱢᱟᱦᱟ ᱞᱟᱥᱟᱲᱦᱮᱫ ᱛᱮ, ᱢᱮᱱᱠᱷᱟᱱ ᱛᱮᱦᱮᱧ ᱟᱞᱮ ᱪᱮᱫᱟᱜ ᱱᱚᱣᱟ ᱨᱮᱱᱟᱜ ᱯᱟᱨᱢᱤᱥᱚᱱ ᱵᱟᱝ ᱯᱮ ᱮᱢᱟ ᱞᱮ ᱠᱟᱱᱟ? ᱱᱚᱝᱠᱟ ᱞᱮᱠᱟᱜᱮ ᱠᱤᱱᱛᱩ ᱯᱳᱭᱞᱳ ᱫᱚ ᱠᱩᱠᱞᱤ ᱞᱮᱠᱟ ᱨᱟᱠᱟᱵ ᱞᱮᱱᱟ ᱟᱨ ᱱᱚᱰᱮ ᱠᱷᱚᱱ ᱜᱮ ᱠᱤᱱᱛᱩ ᱱᱚᱣᱟ ᱨᱮᱱᱟᱜ ᱮᱯᱮᱨᱦᱮᱸᱰᱮᱡ ᱫᱚ, ᱡᱟᱦᱟᱸ ᱨᱮᱫᱚ ᱜᱟᱫᱮᱞ ᱜᱟᱫᱮᱞ ᱠᱩᱲᱤ ᱠᱚᱲᱟ ᱠᱷᱚᱱ ᱮᱛᱚᱦᱚᱵ ᱠᱟᱛᱮ ᱵᱷᱟᱜᱽᱱᱟᱹᱰᱤ ᱨᱮᱱ ᱡᱟᱦᱟᱸ ᱛᱤᱱᱟᱹᱜ ᱜᱮ ᱢᱟᱹᱡᱷᱤ ᱵᱟᱵᱟ ᱢᱟᱹᱡᱷᱤ ᱦᱚᱯᱚᱱ ᱢᱮᱱᱟᱜ ᱠᱚᱣᱟ, ᱩᱱᱠᱩ ᱟᱠᱚᱣᱟᱜ ᱥᱟᱵ ᱥᱟᱯᱟᱵ ᱟᱛᱮᱫ ᱯᱩᱞᱤᱥ ᱯᱨᱚᱥᱟᱥᱚᱱ ᱚᱱᱟ ᱨᱮᱱᱟᱜ ᱯᱟᱨᱢᱤᱥᱚᱱ, ᱢᱮᱱᱫᱚ ᱚᱱᱟ ᱴᱷᱟᱶ ᱨᱮ ᱯᱷᱩᱴᱵᱚᱞ ᱠᱷᱮᱞᱳᱰ ᱠᱷᱚᱱ ᱮᱛᱚᱦᱚᱵ ᱠᱟᱛᱮ ᱠᱟᱹᱴᱤᱡ ᱜᱤᱫᱽᱨᱟᱹ ᱠᱚᱣᱟᱜ ᱠᱷᱮᱞᱳᱰ ᱦᱮᱯᱨᱟᱣ ᱞᱟᱹᱜᱤᱫ ᱯᱟᱨᱢᱤᱥᱚᱱ ᱵᱟᱝ ᱧᱟᱢ ᱠᱷᱟᱹᱛᱤᱨ ᱛᱮᱦᱮᱧ ᱠᱤᱱᱛᱩ ᱚᱸᱰᱮ ᱠᱷᱚᱱ ᱜᱮ ᱚᱱᱠᱟ ᱞᱮᱠᱟᱱᱟᱜ ᱮᱯᱮᱨᱦᱮᱸᱰᱮᱡ ᱥᱤᱨᱡᱟᱹᱣ ᱞᱮᱱᱟ᱾ ᱢᱮᱱᱠᱷᱟᱱ ᱱᱚᱣᱟ ᱨᱮᱱᱟᱜ ᱟᱨᱦᱚᱸ ᱜᱟᱹᱦᱤᱨ ᱥᱮ ᱜᱟᱵᱮ ᱠᱟᱛᱷᱟ ᱧᱮᱞ ᱞᱟᱹᱜᱤᱫ ᱟᱵᱚ ᱱᱚᱣᱟ ᱪᱮᱱᱮᱞ ᱨᱮ ᱡᱚᱯᱲᱟᱣ ᱵᱚᱱ ᱛᱟᱦᱮᱱ ᱢᱟ᱾ ᱢᱟ ᱮᱱᱠᱷᱟᱱ ᱛᱮᱦᱮᱧ ᱱᱚᱣᱟ ᱪᱮᱱᱮᱞ ᱨᱮ ᱱᱤᱰᱮ ᱜᱤᱧ ᱦᱟᱹᱯᱤᱫ ᱠᱮᱜᱼᱟ᱾ ᱵᱟᱹᱲᱛᱤ ᱧᱮᱞ ᱞᱟᱹᱜᱤᱫ ᱡᱚᱯᱲᱟᱣ ᱛᱟᱦᱮᱱ ᱯᱮ ᱟᱨ ᱱᱚᱝᱠᱟ ᱞᱮᱠᱟᱜᱮ ᱟᱨᱦᱚᱸ ᱮᱴᱟᱜ ᱡᱟᱦᱟᱱᱟᱜ ᱟᱯᱰᱮᱴ ᱧᱮᱞ ᱞᱟᱹᱜᱤᱫ ᱤᱧ ᱮᱢ ᱟᱠᱟᱭ ᱜᱤᱧ ᱛᱟᱦᱮᱱᱟ᱾ ᱟᱨ ᱟᱯᱮ ᱠᱚᱣᱟᱜ ᱡᱩᱫᱤ ᱚᱱᱠᱟ ᱞᱮᱠᱟᱱᱟᱜ ᱟᱨᱦᱚᱸ ᱡᱟᱦᱟᱱᱟᱜ ᱟᱯᱮᱭᱟᱜ ᱢᱚᱱᱮ ᱡᱤᱣᱤ ᱨᱮ ᱞᱚᱜᱼᱟ ᱥᱮ ᱚᱱᱛᱚᱨ ᱡᱤᱣᱤ ᱨᱮ ᱚᱱᱠᱟ ᱞᱮᱠᱟᱱᱟᱜ ᱠᱩᱠᱞᱤ ᱠᱚ ᱦᱤᱡᱩᱜᱼᱟ, ᱛᱚ ᱟᱯᱮ ᱠᱚᱢᱮᱱᱴ ᱛᱟᱞᱟ ᱛᱮᱯᱮ ᱞᱟᱹᱭ ᱫᱟᱲᱮᱭᱟᱹᱧᱟ᱾ ᱚᱱᱟ ᱥᱟᱛᱟᱢ ᱪᱮᱛᱟᱱ ᱨᱮᱦᱚᱸ ᱟᱵᱚ ᱵᱚᱱ ᱠᱩᱨᱩᱢᱩᱴᱩᱭᱟ᱾ ᱚᱠᱟ ᱞᱮᱠᱟᱨᱮ ᱚᱱᱟ ᱟᱸᱴ ᱮᱴᱠᱮᱴᱚᱬᱮ ᱠᱚ ᱥᱚᱞᱦᱮ, ᱟᱫᱚ ᱚᱠᱟ ᱞᱮᱠᱟᱨᱮ ᱦᱩᱭᱩᱜ ᱠᱟᱱᱟ, ᱚᱱᱟ ᱠᱚ ᱤᱫᱤ ᱠᱟᱛᱮ ᱦᱚᱸ ᱟᱵᱚ ᱵᱚᱱ ᱜᱟᱞᱢᱟᱨᱟᱣᱟ᱾ ᱢᱟ ᱮᱱᱠᱷᱟᱱ ᱥᱟᱱᱟᱢ ᱠᱚ ᱥᱟᱹᱜᱩᱱ ᱡᱚᱦᱟᱨ᱾